ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱱᱳᱴ ᱞᱟᱹᱭ ᱛᱮᱵᱚᱱ ᱜᱟᱞᱚᱪᱟ᱾ ᱱᱳᱴ ᱚᱞ ᱫᱚ ᱚᱠᱟ ᱠᱚ ᱢᱮᱛᱟᱜᱼᱟ, ᱚᱱᱟ ᱠᱚ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱱᱳᱴ ᱚᱞ ᱫᱚ ᱪᱮᱫ ᱠᱚ ᱢᱮᱛᱟᱜ ᱠᱟᱱᱟ? ᱡᱟᱦᱟᱸ ᱪᱤᱴᱷᱤ ᱥᱮ ᱟᱹᱨᱡᱤ ᱥᱟᱠᱟᱢ ᱪᱮᱛᱟᱱ ᱵᱤᱪᱟᱹᱨ ᱥᱮ ᱵᱤᱪᱟᱹᱨ ᱦᱩᱭᱩᱜ ᱠᱟᱱ ᱨᱮᱭᱟᱜ ᱠᱟᱹᱢᱤ ᱦᱚᱨᱟ ᱯᱩᱨᱟᱹᱣ ᱞᱟᱹᱜᱤᱫᱚᱜ ᱡᱟᱦᱟᱸ ᱱᱳᱴ ᱥᱚᱨᱠᱟᱨᱤ ᱠᱚᱨᱢᱚᱪᱟᱨᱤ ᱠᱚ, ᱥᱚᱦᱟᱭᱚᱠ ᱠᱚ ᱟᱨ ᱥᱤᱨᱟᱹ ᱚᱫᱷᱤᱠᱟᱨᱤ ᱠᱚ ᱦᱚᱛᱮᱡ ᱛᱮ ᱚᱞᱚᱜᱚᱜᱼᱟ, ᱚᱱᱟ ᱫᱚ ᱱᱳᱴ ᱚᱞ ᱠᱚ ᱢᱮᱛᱟᱜ ᱠᱟᱱᱟ᱾ ᱱᱚᱝᱠᱟᱱ ᱱᱳᱴ ᱠᱚᱨᱮ ᱫᱚ ᱯᱮ ᱞᱮᱠᱟᱱ ᱠᱟᱛᱷᱟ ᱚᱞ ᱛᱟᱦᱮᱱᱟ᱾ ᱚᱱᱟ ᱪᱤᱴᱷᱤ ᱠᱷᱚᱱ ᱞᱟᱦᱟ ᱨᱮᱭᱟᱜ ᱪᱤᱴᱷᱤ ᱠᱚ ᱨᱮᱭᱟᱜ ᱥᱟᱨ ᱠᱟᱛᱷᱟ, ᱡᱟᱦᱟᱸ ᱠᱩᱠᱞᱤ ᱪᱮᱛᱟᱱ ᱨᱮ ᱱᱤᱨᱱᱚᱭ ᱦᱟᱛᱟᱣᱚᱜᱼᱟ, ᱚᱱᱟ ᱨᱮᱭᱟᱜ ᱛᱩᱞᱟᱹᱡᱚᱠᱷᱟ ᱟᱨ ᱚᱱᱟ ᱵᱟᱵᱚᱛ ᱪᱮᱫ ᱠᱟᱹᱢᱤ ᱦᱚᱨᱟ ᱦᱩᱭ ᱫᱟᱲᱮᱭᱟᱜᱼᱟ, ᱱᱚᱣᱟ ᱵᱤᱥᱚᱭ ᱨᱮ ᱛᱚᱡᱵᱤᱡ ᱟᱨ ᱪᱮᱫ ᱟᱫᱮᱥ ᱠᱚ ᱮᱢ ᱦᱩᱭᱩᱜᱼᱟ, ᱱᱚᱣᱟ ᱵᱤᱥᱚᱭ ᱪᱮᱛᱟᱱ ᱨᱮᱦᱚᱸ ᱥᱟᱡᱮᱥᱚᱱ ᱥᱮ ᱫᱤᱥ ᱦᱩᱫᱤᱥ ᱨᱮᱭᱟᱜ ᱯᱩᱥᱴᱟᱹᱣ᱾ ᱢᱩᱞ ᱢᱮᱱᱮᱫ ᱫᱚ ᱱᱚᱣᱟ ᱠᱟᱱᱟ ᱡᱮ ᱱᱳᱴ ᱚᱞ ᱫᱚ ᱡᱟᱦᱟᱸ ᱪᱮᱛᱟᱱ ᱨᱮ ᱵᱤᱪᱟᱹᱨ ᱦᱩᱭᱩᱜ ᱠᱟᱱᱟ, ᱚᱱᱟ ᱠᱩᱠᱞᱤ ᱪᱮᱛᱟᱱ ᱨᱮ ᱚᱱᱟ ᱥᱟᱱᱟᱢ ᱠᱟᱛᱷᱟ ᱠᱚ ᱚᱞᱚᱜᱚᱜᱼᱟ, ᱡᱟᱦᱟᱸᱛᱮ ᱚᱱᱟ ᱠᱩᱠᱞᱤ ᱵᱟᱵᱚᱛ ᱱᱤᱨᱱᱚᱭ ᱦᱟᱛᱟᱣ ᱟᱨ ᱟᱫᱮᱥ ᱨᱮ ᱥᱩᱵᱤᱫᱷᱟ ᱦᱩᱭᱩᱜᱼᱟ᱾ ᱚᱱᱟ ᱡᱟᱦᱟᱸ ᱪᱮᱛᱟᱱ ᱵᱤᱪᱟᱹᱨ ᱦᱩᱭᱩᱜ ᱠᱟᱱ ᱠᱩᱠᱞᱤ ᱨᱮᱭᱟᱜ ᱢᱟᱨᱮᱱᱟᱜ ᱱᱟᱜᱟᱢ ᱫᱚ ᱪᱮᱫ ᱠᱟᱱᱟ, ᱚᱱᱟ ᱨᱮᱭᱟᱜ ᱪᱮᱫ ᱠᱟᱱᱟ, ᱥᱚᱨᱠᱟᱨᱤ ᱟᱹᱨᱤ ᱪᱮᱫ ᱠᱟᱱᱟ, ᱮᱢᱟᱱ ᱮᱢᱟᱱ ᱥᱟᱱᱟᱢ ᱠᱟᱛᱷᱟ ᱠᱚ ᱨᱮᱭᱟᱜ ᱯᱩᱥᱴᱟᱹᱣ ᱠᱟᱛᱮ ᱢᱩᱪᱟᱹᱫ ᱨᱮᱫᱚ ᱱᱚᱣᱟ ᱥᱟᱡᱮᱥᱚᱱ ᱮᱢ ᱞᱟᱹᱠᱛᱤᱜ ᱠᱟᱱᱟ ᱡᱮ ᱱᱚᱣᱟ ᱵᱟᱵᱚᱛ ᱫᱚ ᱩᱢᱩᱠ ᱞᱮᱠᱟᱱᱟᱜ ᱱᱤᱨᱱᱚᱭ ᱦᱟᱛᱟᱣ ᱨᱮᱭᱟᱜ ᱩᱪᱤᱛ ᱢᱮᱱᱟᱜᱼᱟ᱾ ᱚᱱᱟ ᱛᱟᱭᱚᱢ ᱚᱱᱟ ᱪᱤᱴᱷᱤ ᱫᱚ ᱱᱤᱨᱱᱚᱭ ᱦᱟᱛᱟᱣᱤᱡ ᱪᱮᱛᱟᱱ ᱫᱷᱟᱯ ᱚᱫᱷᱤᱠᱟᱨᱤ ᱴᱷᱮᱱ ᱫᱚᱦᱚᱭ ᱦᱩᱭᱩᱜᱼᱟ᱾ ᱪᱮᱛᱟᱱ ᱨᱮ ᱚᱞ ᱟᱠᱟᱱ ᱱᱤᱨᱫᱮᱥ ᱱᱳᱴ ᱠᱚ ᱯᱟᱲᱦᱟᱣ ᱠᱟᱛᱮ ᱩᱱᱤ ᱚᱫᱷᱤᱠᱟᱨᱤ ᱫᱚ ᱱᱤᱨᱱᱚᱭ ᱦᱟᱛᱟᱣ ᱨᱮ ᱟᱥᱟᱱᱚᱜᱼᱟ᱾ ᱱᱳᱴ ᱚᱞ ᱨᱮᱭᱟᱜ ᱵᱟᱲᱟᱭ ᱡᱚᱝ ᱠᱟᱛᱷᱟ ᱠᱚᱫᱚ ᱱᱚᱣᱟ ᱦᱚᱸ ᱠᱟᱱᱟ᱾ ᱱᱳᱴ ᱟᱹᱰᱤ ᱡᱤᱞᱤᱧ ᱥᱮ ᱯᱟᱥᱱᱟᱣ ᱚᱞ ᱫᱚ ᱵᱟᱝ ᱞᱟᱹᱠᱛᱤ ᱠᱟᱱᱟ᱾ ᱡᱟᱦᱟᱸ ᱛᱤᱱᱟᱹᱜ ᱥᱚᱢᱵᱷᱚᱵ ᱠᱷᱟᱴᱚ ᱢᱟᱪᱷᱟ ᱟᱨ ᱯᱩᱥᱴᱟᱹᱣ ᱥᱟᱹᱦᱤᱡ ᱛᱟᱦᱮᱱ ᱞᱟᱹᱠᱛᱤ ᱠᱟᱱᱟ᱾ ᱡᱟᱦᱟᱸ ᱱᱳᱴ ᱜᱮ ᱢᱩᱞ ᱪᱤᱴᱷᱤ ᱨᱮᱫᱚ ᱵᱟᱝ ᱚᱞ ᱞᱟᱹᱠᱛᱤ ᱠᱟᱱᱟ᱾ ᱚᱱᱟ ᱞᱟᱹᱜᱤᱫ ᱛᱮᱫᱚ ᱮᱴᱟᱜ ᱡᱟᱦᱟᱱ ᱠᱟᱜᱚᱡᱽ ᱵᱮᱵᱷᱟᱨ ᱞᱟᱹᱠᱛᱤᱜ ᱠᱟᱱᱟ᱾ ᱱᱳᱴ ᱨᱮ ᱡᱩᱫᱤ ᱡᱟᱦᱟᱱ ᱪᱤᱴᱷᱤ ᱨᱮᱭᱟᱜ ᱦᱟᱹᱴᱤᱧ ᱞᱟᱹᱠᱛᱤᱜᱼᱟ, ᱤᱱᱟᱹᱠᱷᱟᱱ ᱚᱱᱟ ᱫᱚ ᱟᱹᱰᱤ ᱛᱮᱫ ᱜᱮ ᱢᱟᱱᱚᱛ ᱟᱨ ᱢᱟᱹᱱ ᱟᱱᱟᱜ ᱯᱟᱹᱨᱥᱤ ᱨᱮ ᱛᱟᱦᱮᱱ ᱞᱟᱹᱠᱛᱤ ᱠᱟᱱᱟ᱾ ᱟᱨ ᱡᱟᱦᱟᱸ ᱞᱮᱠᱟᱱ ᱚᱵᱚᱥᱛᱷᱟ ᱨᱮᱜᱮ ᱚᱠᱟ ᱞᱮᱠᱟᱛᱮ ᱨᱮᱦᱚᱸ ᱡᱟᱦᱟᱸᱭ ᱦᱚᱲ ᱪᱮᱛᱟᱱ ᱵᱟᱹᱲᱤᱡ ᱥᱮ ᱚᱯᱚᱢᱟᱱ ᱞᱮᱠᱟᱱᱟᱜ ᱫᱚ ᱵᱟᱝ ᱦᱩᱭ ᱞᱟᱹᱠᱛᱤ ᱠᱟᱱᱟ᱾ ᱡᱩᱫᱤ ᱢᱤᱫᱴᱟᱝ ᱢᱟᱢᱞᱟ ᱪᱮᱛᱟᱱ ᱟᱹᱰᱤ ᱞᱮᱠᱟᱱ ᱠᱟᱛᱷᱟ ᱠᱚᱨᱮ ᱵᱷᱤᱱᱟᱹ ᱵᱷᱤᱱᱟᱹ ᱟᱫᱮᱥ ᱦᱟᱛᱟᱣ ᱨᱮᱭᱟᱜ ᱞᱟᱹᱠᱛᱤ ᱛᱟᱦᱮᱱᱟ, ᱤᱱᱟᱹᱠᱷᱟᱱ ᱚᱱᱟ ᱠᱚ ᱢᱩᱫᱽᱨᱮ ᱢᱤᱢᱤᱫᱴᱟᱝ ᱠᱟᱛᱷᱟ ᱪᱮᱛᱟᱱ ᱨᱮᱫᱚ ᱵᱷᱤᱱᱟᱹ ᱵᱷᱤᱱᱟᱹ ᱱᱳᱴ ᱚᱞ ᱞᱟᱹᱠᱛᱤ ᱠᱟᱱᱟ᱾ ᱱᱳᱴ ᱚᱞ ᱛᱟᱭᱚᱢ ᱠᱚᱨᱢᱚᱪᱟᱨᱤ ᱥᱮ ᱥᱚᱦᱟᱭᱚᱠ ᱫᱚ ᱞᱟᱛᱟᱨ ᱨᱮ ᱞᱮᱸᱜᱟ ᱯᱟᱦᱴᱟ ᱱᱤᱡᱮᱨᱟᱜ ᱥᱩᱦᱤ ᱛᱟᱦᱮᱱ ᱞᱟᱹᱠᱛᱤ ᱠᱟᱱᱟ᱾ ᱡᱚᱡᱚᱢ ᱯᱟᱦᱴᱟ ᱨᱮᱭᱟᱜ ᱴᱷᱟᱶ ᱫᱚ ᱪᱮᱛᱟᱱ ᱫᱷᱟᱯ ᱚᱫᱷᱤᱠᱟᱨᱤ ᱠᱚ ᱥᱩᱦᱤ ᱞᱟᱹᱜᱤᱫ ᱟᱲᱟᱜ ᱫᱚᱦᱚᱭ ᱞᱟᱹᱠᱛᱤ ᱠᱟᱱᱟ᱾ ᱥᱚᱨᱠᱟᱨᱤ ᱠᱟᱹᱢᱤ ᱚᱲᱟᱜ ᱯᱟᱦᱴᱟ ᱠᱷᱚᱱ ᱚᱞᱚᱜᱚᱜ ᱠᱟᱱ ᱱᱳᱴ ᱨᱮᱫᱚ ᱚᱱᱟ ᱥᱟᱱᱟᱢ ᱠᱟᱛᱷᱟ ᱠᱚ ᱵᱩᱴᱟᱹ ᱵᱩᱴᱟᱹ ᱥᱟᱹᱦᱤᱡ ᱜᱮ ᱚᱞ ᱫᱚ ᱞᱟᱹᱠᱛᱤ ᱠᱟᱱᱟ, ᱡᱟᱦᱟᱸ ᱚᱱᱟ ᱪᱤᱴᱷᱤ ᱥᱟᱠᱟᱢ ᱨᱮᱭᱟᱜ ᱪᱷᱟᱹᱲ ᱮᱢᱚᱜ ᱨᱮᱭᱟᱜ ᱞᱟᱹᱠᱛᱤ ᱛᱟᱦᱮᱱᱟ᱾ ᱡᱟᱦᱟᱸ ᱛᱤᱱᱟᱹᱜ ᱥᱚᱢᱵᱷᱚᱵ ᱢᱤᱫᱴᱟᱝ ᱵᱤᱥᱚᱭ ᱪᱮᱛᱟᱱ ᱟᱹᱯᱤᱥ ᱯᱟᱦᱴᱟ ᱠᱷᱚᱱ ᱫᱚ ᱢᱤᱫᱴᱟᱝ ᱱᱳᱴ ᱜᱮ ᱚᱞ ᱞᱟᱹᱠᱛᱤ ᱠᱟᱱᱟ᱾ ᱡᱟᱦᱟᱸ ᱦᱟᱹᱵᱤᱡ ᱥᱚᱢᱵᱷᱚᱵ ᱦᱩᱭᱩᱜᱼᱟ, ᱱᱳᱴ ᱫᱚ ᱱᱚᱣᱟ ᱰᱷᱚᱝ ᱛᱮ ᱚᱞ ᱞᱟᱹᱠᱛᱤ ᱠᱟᱱᱟ ᱡᱮ ᱪᱤᱴᱷᱤ ᱥᱟᱠᱟᱢ ᱨᱮᱭᱟᱜ ᱥᱟᱡᱟᱣ ᱛᱷᱟᱨ ᱠᱚᱨᱮ ᱪᱤᱴᱷᱤ ᱨᱮ ᱡᱟᱦᱟᱸ ᱞᱮᱠᱟ ᱥᱟᱡᱟᱣ ᱨᱮ ᱢᱮᱱᱟᱜᱼᱟ, ᱱᱳᱴ ᱨᱮᱦᱚᱸ ᱚᱱᱟ ᱨᱮᱭᱟᱜ ᱫᱚ ᱚᱱᱠᱟ ᱞᱮᱠᱟ ᱥᱟᱡᱟᱣ ᱜᱮ ᱛᱟᱦᱮᱱ ᱞᱟᱹᱠᱛᱤᱜᱼᱟ᱾ ᱱᱳᱴ ᱨᱮ ᱚᱞ ᱫᱚ ᱠᱟᱹᱞᱤ ᱠᱚᱞᱚᱢ ᱛᱮ ᱵᱟᱝᱠᱷᱟᱱ ᱴᱟᱭᱤᱯ ᱛᱟᱦᱮᱱ ᱞᱟᱹᱠᱛᱤ ᱠᱟᱱᱟ᱾ ᱠᱚᱨᱢᱚᱪᱟᱨᱤ, ᱥᱚᱦᱟᱭᱚᱠ ᱟᱨ ᱟᱹᱯᱤᱥ ᱨᱮᱱ ᱚᱫᱷᱤᱠᱟᱨᱤ ᱫᱚ ᱠᱟᱜᱚᱡᱽ ᱨᱮᱭᱟᱜ ᱡᱚᱡᱚᱢ ᱯᱟᱦᱴᱟ ᱨᱮ ᱱᱤᱡᱮᱨᱟᱜ ᱧᱩᱛᱩᱢ ᱨᱮᱭᱟᱜ ᱯᱳᱭᱞᱳ ᱟᱠᱷᱚᱨ ᱨᱮᱭᱟᱜ ᱵᱮᱵᱷᱟᱨ ᱞᱟᱹᱠᱛᱤ ᱠᱟᱱᱟ᱾ ᱪᱮᱛᱟᱱ ᱫᱷᱟᱯ ᱨᱤᱱ ᱚᱫᱷᱤᱠᱟᱨᱤ ᱫᱚ ᱟᱡᱟᱜ ᱯᱩᱨᱟᱹ ᱧᱩᱛᱩᱢ ᱚᱞ ᱞᱟᱹᱠᱛᱤᱜᱼᱟ᱾ ᱱᱳᱴ ᱠᱚᱨᱮ ᱱᱚᱝᱠᱟᱱ ᱥᱟᱵᱟᱫ ᱠᱚᱫᱚ ᱮᱠᱟᱞ ᱵᱟᱝ ᱵᱮᱵᱷᱟᱨ ᱞᱟᱹᱠᱛᱤ ᱠᱟᱱᱟ, ᱡᱟᱦᱟᱸ ᱨᱮᱭᱟᱜ ᱢᱮᱱᱮᱛ ᱵᱩᱡᱷᱟᱹᱣᱚᱜᱼᱟ ᱟᱱᱟᱴ ᱥᱤᱨᱡᱟᱹᱣᱚᱜᱼᱟ᱾ ᱧᱮᱞ ᱠᱤᱫᱟᱹᱧ, thank U, ᱫᱟᱭᱟ ᱠᱟᱛᱮ ᱞᱟᱦᱟ ᱨᱮᱭᱟᱜ ᱱᱳᱴᱥ ᱫᱚ ᱧᱮᱞ ᱞᱮᱢ, ᱠᱟᱜᱚᱡᱽ ᱧᱟᱢ ᱠᱟᱱᱟ, ᱦᱟᱛᱟᱣ ᱠᱟᱹᱫᱟᱹᱧ, ᱮᱠᱮᱱ ᱵᱟᱰᱟᱭ ᱛᱮᱭᱟᱜ, ᱧᱮᱞ ᱠᱟᱹᱫᱟᱹᱧ, ᱨᱩᱣᱟᱹᱲ ᱠᱟᱫᱟ᱾ ᱱᱚᱣᱟ ᱵᱟᱵᱚᱫ ᱫᱚ ᱥᱟᱠᱟᱢ ᱯᱳᱭᱞᱳ ᱥᱮ ᱵᱟᱨ ᱨᱮ ᱮᱢ ᱟᱠᱟᱱ ᱱᱳᱴᱥ ᱨᱮ ᱧᱮᱞ ᱞᱟᱹᱠᱛᱤ ᱠᱟᱱᱟ᱾ ᱱᱚᱣᱟ ᱵᱤᱥᱚᱭ ᱵᱟᱵᱚᱫ ᱫᱚ ᱮᱠᱮᱱ ᱢᱚᱬᱮ ᱜᱚᱴᱟᱝ ᱚᱫᱷᱤᱠᱟᱨᱤ ᱠᱚ ᱧᱮᱞ ᱠᱟᱫᱟ ᱟᱨ ᱵᱟᱹᱠᱤ ᱚᱫᱷᱤᱠᱟᱨᱤ ᱠᱚᱫᱚ ᱟᱠᱚᱣᱟᱜ ᱟᱯᱟᱱ ᱟᱹᱯᱤᱱ ᱢᱚᱛᱟᱢᱚᱛ ᱥᱮ 31 ᱰᱤᱥᱮᱢᱵᱚᱨ ᱦᱟᱹᱵᱤᱡ ᱛᱮ ᱚᱞ ᱠᱩᱞ ᱞᱟᱹᱜᱤᱫ ᱪᱤᱴᱷᱤ ᱚᱞ ᱟᱠᱚ ᱢᱟ᱾ ᱱᱚᱣᱟ ᱯᱨᱚᱥᱛᱟᱵ ᱪᱮᱛᱟᱱ ᱵᱤᱪᱟᱹᱨ ᱞᱟᱦᱟ ᱵᱟᱰᱟᱭ ᱥᱟᱱᱟᱧ ᱠᱟᱱᱟ ᱡᱮ ᱱᱚᱣᱟ ᱢᱤᱫᱩᱱ ᱫᱚ ᱚᱠᱚᱭ ᱟᱨ ᱚᱠᱚᱭᱟᱜ ᱱᱤᱨᱫᱮᱥ ᱛᱮ ᱫᱚᱦᱚ ᱞᱮᱱ ᱛᱟᱦᱮᱸ ᱠᱟᱱᱟ᱾ ᱱᱚᱣᱟ ᱢᱟᱢᱞᱟ ᱩᱥᱟᱹᱨᱟ ᱯᱷᱚᱭᱥᱟᱞᱟ ᱨᱮᱭᱟᱜ ᱟᱨᱡᱤᱭᱟᱭ ᱞᱟᱹᱠᱛᱤ ᱠᱟᱱᱟ᱾ ᱱᱚᱣᱟ ᱚᱯᱷᱤᱥ ᱨᱮᱭᱟᱜ 12 ᱜᱚᱴᱟᱝ ᱪᱤᱭᱟᱹᱨ ᱠᱚᱨᱮ ᱵᱮᱫ ᱟᱨᱦᱚᱸ ᱞᱟᱜᱟᱣ ᱦᱩᱭᱩᱜᱼᱟ᱾ ᱱᱚᱣᱟ ᱠᱟᱹᱢᱤ ᱟᱹᱰᱤ ᱩᱥᱟᱹᱨᱟ ᱯᱩᱨᱟᱹᱣ ᱠᱩᱨᱩᱢᱩᱴᱩᱭ ᱞᱟᱹᱠᱛᱤ ᱠᱟᱱᱟ᱾ ᱟᱨᱡᱤ ᱥᱟᱠᱟᱢ ᱮᱢ ᱟᱠᱟᱫ ᱦᱚᱲ ᱱᱚᱣᱟ ᱵᱟᱰᱟᱭ ᱦᱚᱪᱚᱭᱮ ᱞᱟᱹᱠᱛᱤ ᱠᱟᱱᱟ ᱡᱮ ᱩᱱᱤ ᱫᱚ ᱟᱡᱟᱜ ᱟᱨᱡᱤ ᱥᱟᱠᱟᱢ ᱨᱳᱡᱽᱜᱟᱨ ᱠᱮᱱᱫᱨᱚ ᱦᱚᱛᱮᱛᱮ ᱠᱩᱞᱚᱜ ᱢᱟ᱾ ᱟᱨᱡᱤ ᱥᱟᱠᱟᱢ ᱫᱚ ᱩᱪᱤᱛ ᱢᱟᱫᱽᱫᱷᱚᱢ ᱛᱮ ᱥᱮᱴᱮᱨᱚᱜ ᱞᱟᱹᱠᱛᱤ ᱛᱟᱦᱮᱸ ᱠᱟᱱᱟ᱾ ᱱᱚᱣᱟ ᱪᱮᱛᱟᱱ ᱤᱧᱟᱹᱜ ᱫᱚ ᱪᱮᱫ ᱞᱮᱠᱟᱱ ᱠᱟᱨᱣᱟᱭ ᱨᱮᱭᱟᱜ ᱞᱟᱹᱠᱛᱤ ᱦᱚᱸ ᱵᱟᱹᱱᱩᱜᱼᱟ᱾ ᱪᱮᱛᱟᱱ ᱨᱮ ᱚᱞ ᱟᱠᱟᱱ ᱱᱤᱨᱫᱮᱥ ᱞᱮᱠᱟᱛᱮ ᱞᱟᱹᱱᱟᱹᱭ ᱨᱮᱭᱟᱜ ᱯᱨᱟᱨᱩᱯ ᱵᱮᱱᱟᱣ ᱢᱮ᱾ ᱟᱨᱡᱤ ᱥᱟᱠᱟᱢ ᱫᱚ ᱵᱟᱝ ᱦᱮᱸ ᱥᱟᱹᱨᱤ ᱜᱮ ᱢᱮᱱᱟᱜᱼᱟ᱾ ᱱᱚᱣᱟ ᱥᱟᱞᱟᱜ ᱤᱧᱟᱹᱜ ᱫᱚ ᱪᱮᱫ ᱞᱮᱠᱟᱱ ᱥᱟᱹᱜᱟᱹᱭ ᱦᱚᱸ ᱵᱟᱹᱱᱩᱜᱼᱟ᱾ ᱫᱟᱭᱟ ᱠᱟᱛᱮ ᱱᱚᱣᱟ ᱵᱤᱥᱚᱭ ᱪᱮᱛᱟᱱ ᱯᱩᱨᱟᱹᱯᱩᱨᱤ ᱱᱳᱴ ᱥᱚᱫᱚᱨ ᱞᱟᱹᱠᱛᱤ ᱠᱟᱱᱟ᱾ ᱠᱳᱢᱯᱟᱱᱤ ᱠᱚ ᱚᱞᱟᱜ ᱢᱟ ᱡᱮ ᱴᱟᱭᱤᱯᱨᱟᱭᱴᱟᱨ ᱠᱚ ᱡᱟᱸᱪ ᱠᱚ ᱞᱟᱹᱜᱤᱫ ᱛᱮ ᱟᱠᱚᱨᱤᱱ ᱢᱮᱠᱟᱱᱤᱠ ᱠᱚ ᱠᱳᱞ ᱠᱚᱢᱟ᱾ ᱜᱟᱞᱢᱟᱨᱟᱣ ᱢᱮ, ᱤᱧ ᱫᱚᱧ ᱥᱚᱦᱚᱢᱚᱛ ᱜᱮᱭᱟ᱾ ᱤᱧᱟᱹᱜ ᱫᱚ ᱪᱮᱫ ᱞᱮᱠᱟᱱ ᱟᱯᱚᱛᱛᱤ ᱦᱚᱸ ᱵᱟᱹᱱᱩᱜᱼᱟ᱾ ᱩᱥᱟᱹᱨᱟ ᱠᱚᱨᱟᱣ ᱢᱮ᱾ ᱱᱚᱣᱟ ᱥᱚᱞᱦᱮ ᱢᱟᱱᱚᱛ ᱨᱮ ᱤᱧᱟᱹᱜ ᱫᱚ ᱪᱮᱫ ᱟᱯᱚᱛᱛᱤ ᱦᱚᱸ ᱵᱟᱹᱱᱩᱜᱼᱟ᱾ ᱞᱟᱹᱭ ᱟᱠᱟᱱ ᱱᱤᱨᱱᱚᱭ ᱫᱚ ᱤᱧ ᱦᱚᱸ ᱵᱟᱰᱟᱭ ᱥᱟᱱᱟᱧ ᱠᱟᱱᱟ᱾ ᱟᱞᱮ ᱯᱟᱦᱴᱟ ᱠᱷᱚᱱ ᱱᱚᱣᱟ ᱵᱤᱥᱚᱭ ᱪᱮᱛᱟᱱ ᱫᱚ ᱚᱠᱟ ᱞᱮᱠᱟᱱ ᱠᱟᱨᱣᱟᱭ ᱨᱮᱭᱟᱜ ᱞᱟᱹᱠᱛᱤ ᱵᱟᱝᱞᱮ ᱵᱩᱡᱷᱟᱹᱣ ᱮᱫᱟ᱾ ᱱᱚᱣᱟ ᱵᱟᱵᱚᱛ ᱤᱧᱟᱹᱜ ᱫᱚ ᱪᱮᱫ ᱞᱟᱹᱱᱟᱹᱭ ᱛᱮᱭᱟᱜ ᱦᱚᱸ ᱵᱟᱹᱱᱩᱜᱼᱟ᱾ ᱥᱚᱪᱤᱵᱽ ᱜᱚᱢᱠᱮ ᱫᱚᱭ ᱧᱮᱞ ᱟᱠᱟᱫᱟ᱾ ᱵᱤᱥᱚᱭ ᱵᱟᱵᱚᱛ ᱪᱤᱴᱷᱤ ᱠᱚ ᱠᱟᱱᱟ᱾ ᱠᱟᱹᱢᱤ ᱯᱩᱨᱟᱹᱣ ᱞᱮᱱᱠᱷᱟᱱ ᱩᱥᱟᱹᱨᱟᱢ ᱚᱞ ᱨᱩᱣᱟᱹᱲᱟ᱾ ᱱᱚᱣᱟ ᱵᱤᱥᱚᱭ ᱟᱞᱮᱭᱟᱜ ᱵᱤᱵᱷᱟᱜᱽ ᱥᱟᱞᱟᱜ ᱫᱚ ᱪᱮᱫ ᱥᱟᱹᱜᱟᱹᱭ ᱦᱚᱸ ᱵᱟᱹᱱᱩᱜᱼᱟ᱾ ᱱᱚᱣᱟ ᱨᱮᱭᱟᱜ ᱥᱟᱹᱜᱟᱹᱭ ᱫᱚ ᱵᱮᱯᱟᱨ ᱵᱤᱵᱷᱟᱜᱽ ᱥᱟᱞᱟᱜ ᱢᱮᱱᱟᱜᱼᱟ᱾ ᱱᱚᱣᱟ ᱠᱟᱜᱚᱡᱽ ᱯᱚᱛᱨᱚ ᱠᱚᱫᱚ ᱚᱱᱟ ᱵᱤᱵᱷᱟᱜᱽ ᱨᱮᱜᱮ ᱠᱳᱞ ᱢᱮ᱾ ᱱᱚᱣᱟ ᱢᱟᱢᱞᱟ ᱫᱚ ᱯᱩᱞᱤᱥ ᱵᱤᱵᱷᱟᱜᱽ ᱪᱮᱛᱟᱱ ᱨᱮᱜᱮ ᱮᱢ ᱠᱟᱜ ᱢᱟ᱾ ᱯᱟᱨᱥᱮᱛ ᱜᱚᱢᱠᱮ ᱫᱚ ᱠᱚᱥᱴᱚ ᱮᱢᱟᱭ ᱨᱮᱭᱟᱜ ᱞᱟᱹᱠᱛᱤ ᱵᱟᱹᱱᱩᱜᱼᱟ᱾ ᱱᱚᱣᱟ ᱨᱮᱭᱟᱜ ᱯᱩᱥᱴᱟᱹᱣ ᱛᱮᱫᱚ ᱠᱷᱚᱡᱮ ᱢᱟ᱾ ᱢᱟᱱᱚᱛᱟᱱ ᱢᱚᱱᱛᱨᱤ ᱜᱚᱢᱠᱮ ᱦᱚᱛᱮᱛᱮ ᱱᱚᱣᱟ ᱪᱮᱛᱟᱱ ᱫᱚᱯᱷᱟ ᱟᱨᱦᱚᱸ ᱵᱤᱪᱟᱹᱨ ᱦᱚᱪᱚᱭ ᱞᱟᱹᱜᱤᱫ ᱢᱮᱛᱟᱢᱟ᱾ ᱜᱟᱶᱛᱟ ᱨᱮᱭᱟᱜ ᱵᱷᱟᱹᱞᱟᱹᱭ ᱵᱟᱵᱚᱛ ᱱᱚᱣᱟ ᱢᱟᱢᱞᱟ ᱨᱮᱭᱟᱜ ᱫᱚ ᱚᱠᱟ ᱞᱮᱠᱟᱱ ᱠᱟᱨᱣᱟᱭ ᱦᱚᱸ ᱵᱟᱝ ᱜᱮ ᱱᱟᱯᱟᱭᱟ᱾ ᱢᱟᱢᱞᱟ ᱥᱚᱫᱚᱨ ᱞᱟᱹᱜᱤᱫ ᱡᱟᱦᱟᱸ ᱰᱮᱨᱤ ᱟᱠᱟᱱᱟ, ᱚᱱᱟ ᱵᱟᱵᱚᱛ ᱫᱚ ᱫᱩᱠ ᱞᱮ ᱥᱚᱫᱚᱨ ᱮᱫᱟ᱾ ᱱᱚᱣᱟ ᱢᱟᱢᱞᱟ ᱫᱚ ᱮᱠᱟᱞ ᱱᱤᱭᱚᱢ ᱨᱮᱭᱟᱜ ᱠᱟᱱᱟ᱾ ᱩᱥᱟᱹᱨᱟ ᱪᱤᱴᱷᱤ ᱯᱮ ᱚᱞ ᱠᱳᱞᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱛᱮ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾